ᱟᱹᱰᱤ ᱫᱩᱠ ᱟᱨ ᱞᱟᱡᱟᱣ, ᱛᱮᱦᱮᱧ ᱡᱟᱦᱮᱨ ᱵᱩᱴᱟᱹ ᱨᱮ ᱫᱤᱠᱩ ᱛᱮ ᱨᱚᱲ ᱞᱟᱜᱟᱜ ᱠᱟᱱᱟ᱾ ᱵᱟᱝ, ᱵᱟᱝ, ᱦᱚᱲ ᱛᱮᱜᱮ᱾ ᱟᱪᱪᱷᱟ, ᱟᱪᱪᱷᱟ, ᱟᱪᱪᱷᱟ᱾ ᱟᱫᱚ ᱯᱚᱨᱤᱵᱮᱥ ᱯᱚᱨᱤᱥᱛᱷᱤᱛᱤ, ᱥᱳᱥᱟᱞ ᱢᱤᱰᱤᱭᱟ ᱨᱮ ᱯᱨᱚᱪᱟᱨ ᱯᱨᱚᱥᱟᱨ ᱦᱚᱛᱮᱡ ᱛᱮ ᱫᱤᱠᱩ ᱠᱟᱛᱷᱟ ᱦᱚᱸ ᱞᱟᱹᱭ ᱦᱚᱸ ᱞᱟᱹᱠᱛᱤ ᱠᱟᱱᱟ᱾ ᱫᱷᱚᱨᱚᱢ ᱜᱟᱲ ᱠᱟᱱᱟ, ᱫᱷᱚᱨᱚᱢ ᱜᱟᱲ ᱠᱷᱟᱡ ᱫᱚ ᱯᱟᱞᱮᱱ ᱮᱲᱮ ᱠᱟᱛᱷᱟ ᱫᱚ ᱚᱠᱚᱭ ᱦᱚᱸ ᱵᱟᱝᱵᱚᱱ ᱢᱮᱱ ᱜᱮᱭᱟ ᱟᱨ ᱵᱟᱝᱵᱚᱱ ᱢᱮᱱᱟ᱾ ᱱᱚᱣᱟ ᱜᱮ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚᱠᱚ ᱟᱸᱡᱚᱢ ᱮᱫᱟ᱾ ᱟᱵᱚᱣᱟᱜ ᱱᱚᱰᱮ ᱴᱨᱟᱥᱴ ᱠᱟᱱᱟ ᱢᱩᱞ ᱠᱟᱛᱷᱟ᱾ ᱴᱨᱟᱥᱴ ᱨᱮᱱᱟᱜ ᱤᱱᱴᱟᱨᱮᱥᱴ ᱛᱮᱜᱮ ᱦᱟᱱᱛᱮ ᱱᱟᱛᱮ ᱦᱤᱨᱤᱡ ᱯᱟᱹᱥᱤᱨ᱾ ᱴᱨᱟᱥᱴ 52 ᱡᱚᱱ ᱱᱤᱛᱚᱜ ᱮᱠᱴᱤᱵᱷ ᱢᱮᱢᱵᱟᱨ ᱢᱮᱱᱟᱜ ᱞᱮᱭᱟ᱾ ᱥᱚᱢᱚᱨᱮᱥ ᱵᱟᱹᱵᱩ, ᱟᱹᱞᱤᱧ ᱫᱚ ᱮᱠᱴᱤᱵᱷ ᱢᱮᱢᱵᱟᱨ ᱠᱟᱱᱟᱞᱤᱧ᱾ ᱟᱞᱮ ᱠᱚ ᱵᱟᱝ ᱵᱟᱲᱟᱭ ᱠᱟᱛᱮ ᱴᱨᱟᱥᱴ ᱵᱷᱤᱛᱤᱨ ᱨᱮ ᱟᱨ ᱢᱤᱫᱴᱮᱱ ᱴᱨᱟᱥᱴ ᱵᱮᱨᱮᱫ ᱮᱱᱟ, ᱡᱟᱦᱟᱸ ᱨᱮᱫᱚ ᱢᱤᱫᱴᱮᱱ ᱯᱷᱮᱢᱮᱞᱤ ᱜᱮ ᱜᱚ ᱵᱟᱵᱟ, ᱢᱟᱱᱮ ᱵᱟᱵᱟ ᱜᱤᱫᱽᱨᱟᱹ, ᱵᱟᱵᱟ ᱜᱤᱫᱽᱨᱟᱹ ᱱᱚᱝᱠᱟ ᱢᱮᱱᱟᱜ ᱠᱚᱣᱟ᱾ ᱴᱳᱴᱟᱞᱤ ᱚᱵᱳᱭᱫᱷᱚ᱾ ᱱᱚᱣᱟ ᱫᱚ ᱦᱩᱭ ᱩᱪᱤᱛ ᱵᱟᱝ ᱠᱟᱱᱟ᱾ ᱪᱮᱫ ᱥᱟᱨᱛᱷᱚ ᱛᱮ ᱠᱚᱨᱟᱣᱮᱫ ᱛᱟᱵᱚᱱᱟ ᱵᱟᱝ ᱵᱟᱲᱟᱭᱟ᱾ ᱵᱚᱨᱫᱷᱚᱢᱟᱱ ᱡᱮᱞᱟ ᱡᱟᱦᱮᱨ ᱡᱮᱠᱷᱟᱱᱮ ᱴᱟᱨᱢ ᱵᱮᱵᱚᱦᱟᱨ ᱟᱠᱟᱱᱟ, ᱵᱚᱨᱫᱷᱚᱢᱟᱱ ᱡᱮᱞᱟ ᱡᱟᱦᱮᱨ ᱫᱚ ᱠᱟᱱ ᱛᱟᱵᱚᱱᱟ, ᱥᱮᱠᱷᱟᱱᱮ ᱟᱵᱚ ᱥᱟᱱᱟᱢ ᱵᱞᱚᱠ ᱨᱮᱱ ᱛᱚᱛᱷᱟ ᱯᱚᱥᱪᱤᱢ ᱵᱚᱝᱜᱚ ᱨᱮᱱ ᱥᱟᱱᱟᱢ ᱦᱚᱲᱟᱜ ᱡᱟᱦᱮᱨ ᱵᱩᱴᱟᱹ ᱨᱮ ᱵᱚᱸᱜᱟ ᱛᱷᱟᱱ ᱨᱮ ᱦᱚᱠ ᱟᱹᱭᱫᱟᱹᱨ ᱢᱮᱱᱟᱜ ᱛᱟᱵᱚᱱᱟ᱾ ᱱᱚᱣᱟ ᱜᱮ ᱥᱟᱹᱨᱤ ᱠᱟᱱᱟ, ᱱᱚᱣᱟ ᱜᱮ ᱟᱥᱚᱞ ᱠᱟᱱᱟ᱾ ᱛᱤᱦᱤᱧ ᱤᱧ ᱫᱤᱥᱩᱣᱟᱹ ᱴᱷᱮᱱ ᱤᱧ ᱩᱪᱷᱟᱹᱱᱟ, ᱱᱮᱦᱚᱨᱟᱹᱧ, ᱱᱚᱰᱮ ᱟᱭᱢᱟ ᱯᱚᱱᱚᱛ ᱞᱮᱵᱮᱞ ᱨᱮᱱ ᱯᱟᱨᱜᱟᱱᱟ ᱵᱟᱵᱟ ᱢᱮᱱᱟᱜ ᱠᱚᱣᱟ, ᱟᱵᱚᱨᱮᱱ ᱡᱮᱞᱟ ᱞᱮᱵᱮᱞ ᱨᱮᱱ ᱯᱟᱨᱜᱟᱱᱟ ᱢᱮᱱᱟᱜ ᱠᱚᱣᱟ, ᱟᱹᱰᱤ ᱥᱟᱱᱟᱢ ᱠᱚᱜᱮ ᱡᱚᱦᱟᱨ, ᱡᱚᱛᱚ ᱢᱩᱞᱩᱠ ᱨᱮᱱ, ᱯᱤᱲ ᱨᱮᱱ ᱟᱨ ᱟᱹᱛᱩ ᱨᱮᱱ ᱢᱟᱹᱡᱷᱤ ᱵᱟᱵᱟ, ᱥᱩᱥᱟᱹᱨᱤᱭᱟᱹ, ᱰᱟᱠᱛᱟᱨ, ᱤᱧᱡᱤᱱᱤᱭᱟᱨ, ᱟᱭᱢᱟ ᱜᱚᱢᱠᱮ ᱵᱚᱱ ᱥᱮᱴᱮᱨ ᱠᱟᱱᱟ᱾ ᱟᱵᱚᱨᱮᱱ ᱢᱟᱹᱡᱷᱤ ᱵᱟᱵᱟ ᱟᱹᱰᱤ ᱠᱮᱴᱮᱡ, ᱟᱹᱰᱤ ᱜᱟᱹᱦᱤᱨ ᱵᱷᱟᱵᱽᱱᱟᱣᱟᱱ ᱦᱚᱲ ᱠᱟᱱᱟᱭ, ᱫᱩᱨᱱᱤᱛᱤ ᱢᱩᱠᱛᱚ ᱦᱚᱲ ᱠᱟᱱᱟᱭ, ᱥᱚᱛ ᱥᱟᱦᱚᱥ ᱢᱮᱱᱟᱜ ᱛᱟᱭᱟ᱾ ᱚᱱᱟ ᱦᱚᱛᱮᱡ ᱛᱮᱜᱮ ᱛᱤᱦᱤᱧ ᱱᱚᱰᱮ ᱛᱤᱸᱜᱩ ᱫᱟᱲᱮ ᱠᱟᱫᱟ᱾ ᱱᱩᱭ ᱪᱮᱛᱟᱱ ᱡᱟᱦᱟᱸ ᱞᱮᱠᱟ ᱴᱚᱨᱪᱟᱨ, ᱟᱵᱚ ᱞᱮᱠᱟ ᱢᱟᱱᱮ ᱠᱤᱨᱤᱧ ᱟᱹᱠᱷᱨᱤᱧ ᱦᱚᱲ ᱠᱷᱟᱱ ᱱᱤᱛ ᱵᱚᱱ ᱟᱹᱠᱷᱨᱤᱧ ᱠᱚᱜᱼᱟ᱾ ᱚᱱᱟᱛᱮ ᱫᱤᱥᱩᱣᱟᱹ ᱴᱷᱮᱡ ᱱᱚᱣᱟ ᱵᱟᱨ ᱵᱟᱨ ᱩᱪᱷᱟᱹᱱ ᱦᱩᱭᱩᱜ ᱠᱟᱱᱟ᱾ ᱢᱩᱪᱟᱹᱫ ᱨᱮ ᱟᱨ ᱢᱤᱫ ᱫᱷᱟᱣ ᱤᱧ ᱱᱮᱦᱚᱨᱟ ᱫᱤᱥᱩᱣᱟᱹ ᱴᱷᱮᱡ, ᱟᱵᱚᱨᱮᱱ ᱢᱟᱹᱡᱷᱤ ᱵᱟᱵᱟ ᱥᱚᱱᱟᱛᱚᱱ ᱠᱤᱥᱠᱩ, ᱡᱮᱞᱟ ᱡᱟᱦᱮᱨ ᱢᱟᱹᱡᱷᱤ ᱵᱟᱵᱟ, ᱱᱩᱭ ᱡᱟᱦᱟᱸᱭ ᱠᱷᱟᱢ ᱠᱷᱩᱱᱴᱤ ᱡᱟᱦᱟᱸ ᱞᱮᱠᱟ ᱠᱮᱴᱮᱡ ᱥᱟᱺᱦᱤᱡ ᱮ ᱫᱩᱨᱱᱤᱛᱤ ᱢᱩᱠᱛᱚ ᱥᱮ ᱟᱞᱚ ᱱᱚᱰᱮ ᱠᱳᱱᱳ ᱨᱚᱠᱚᱢ ᱵᱟᱹᱲᱤᱡ ᱠᱟᱹᱢᱤ ᱟᱞᱚ ᱦᱩᱭᱩᱜ ᱢᱟ, ᱱᱚᱣᱟ ᱞᱟᱹᱜᱤᱫ ᱟᱵᱚᱨᱮᱱ ᱢᱟᱹᱡᱷᱤ ᱵᱟᱵᱟ ᱠᱮᱴᱮᱡ ᱥᱟᱺᱦᱤᱡ ᱛᱤᱸᱜᱩ ᱢᱮᱱᱟᱭᱟ᱾ ᱦᱟᱯᱮᱱ ᱫᱤᱱ ᱨᱮ ᱱᱩᱭ ᱪᱮᱛᱟᱱ ᱮᱴᱠᱮᱴᱚᱬᱮ ᱥᱤᱨᱡᱟᱹᱜᱼᱟ᱾ ᱱᱩᱭ ᱥᱚᱢᱚᱭ ᱫᱤᱥᱚᱢ ᱨᱮᱱ ᱦᱚᱲ ᱵᱚᱱ ᱥᱮᱴᱮᱨᱚᱜᱼᱟ ᱛᱚ? ᱫᱤᱥᱚᱢ ᱨᱮᱱ ᱦᱚᱲ ᱵᱚᱱ ᱥᱮᱴᱮᱨᱚᱜᱼᱟ ᱛᱚ? ᱢᱟᱹᱡᱷᱤ ᱵᱟᱵᱟ ᱪᱮᱛᱟᱱ ᱮᱴᱠᱮᱴᱚᱬᱮ ᱢᱟᱱᱮ ᱟᱢ ᱴᱳᱴᱟᱞ ᱥᱟᱶᱛᱟ ᱥᱚᱢᱟᱡᱽ ᱪᱮᱛᱟᱱ ᱨᱮ, ᱟᱢᱟᱜ ᱥᱚᱢᱟᱡᱽ ᱪᱮᱛᱟᱱ ᱨᱮ ᱱᱟᱦᱟᱪᱟᱨ, ᱢᱟᱱᱮ ᱢᱟᱹᱡᱷᱤ ᱵᱟᱵᱟ ᱠᱚ ᱮᱴᱠᱮᱴᱚᱬᱮ ᱠᱟᱱᱟ, ᱡᱟᱦᱟᱸᱭ ᱜᱮ ᱟᱵᱚᱨᱮᱱ ᱵᱟᱹᱭᱨᱤ, ᱩᱱᱤ ᱠᱚ ᱮᱴᱠᱮᱴᱚᱬᱮ ᱢᱮᱱᱟ, ᱤᱧ ᱦᱚᱸᱠᱚ ᱮᱴᱠᱮᱴᱚᱬᱮᱧ ᱠᱟᱱᱟ, ᱢᱟ ᱟᱵᱚ ᱥᱟᱱᱟᱢ ᱠᱚ ᱚᱯᱚᱢᱟᱱᱮᱫ ᱵᱚᱱᱟ᱾ ᱱᱚᱣᱟ ᱵᱚᱱ ᱩᱭᱦᱟᱹᱨ ᱢᱟ᱾ ᱟᱵᱚ ᱛᱤᱥ ᱦᱚᱸ ᱚᱠᱚᱭ ᱵᱟᱵᱚᱱ ᱢᱮᱱ ᱟᱠᱟᱫᱟ ᱡᱮ ᱱᱚᱣᱟ ᱫᱚ ᱟᱵᱚᱣᱟᱜ ᱵᱟᱯᱮᱨ ᱥᱚᱢᱯᱚᱛᱛᱤ ᱠᱟᱱᱟ, ᱤᱧᱟᱹᱜ ᱠᱟᱱᱟ᱾ ᱥᱟᱨᱟ ᱵᱮᱲᱟ ᱜᱮ ᱤᱧ, ᱤᱧᱟᱹᱜ ᱠᱟᱱᱟ, ᱟᱞᱮᱭᱟᱜ ᱠᱟᱱᱟ, ᱱᱚᱣᱟ ᱴᱟᱨᱢ ᱡᱟᱦᱮᱨ ᱵᱩᱴᱟᱹ ᱨᱮ ᱵᱟᱝ ᱪᱟᱹᱞᱩᱜᱼᱟ᱾ ᱟᱵᱚᱣᱟᱜ ᱠᱟᱱᱟ, ᱱᱚᱣᱟ ᱠᱟᱛᱷᱟ ᱢᱮᱱ ᱦᱩᱭᱩᱜᱼᱟ᱾ ᱟᱵᱚᱣᱟᱜ ᱠᱟᱱᱟ, ᱫᱤᱥᱚᱢ ᱦᱚᱲᱟᱜ ᱠᱟᱱᱟ, ᱡᱚᱛᱚ ᱦᱚᱲᱟᱜ ᱠᱟᱱᱟ᱾ ᱡᱚᱛᱚ ᱦᱚᱲ ᱛᱮ ᱱᱟᱭᱛᱮ ᱱᱟᱯᱟᱭ ᱛᱮ ᱪᱤᱠᱟᱹᱛᱮ ᱱᱚᱣᱟ ᱵᱚᱱ ᱥᱟᱨ ᱥᱟᱹᱜᱩᱱ ᱫᱟᱲᱮᱭᱟᱜᱼᱟ, ᱱᱚᱣᱟ ᱵᱚᱱ ᱵᱷᱟᱵᱽᱱᱟᱜᱼᱟ᱾ ᱫᱮᱞᱟ, ᱠᱟᱛᱷᱟ ᱵᱟᱹᱧ ᱵᱟᱹᱲᱛᱤᱭᱟ, ᱟᱵᱚ ᱯᱨᱚᱥᱟᱥᱚᱱ ᱡᱚᱴᱤᱞᱚᱛᱟ ᱨᱮ ᱢᱮᱱᱟᱜ ᱵᱚᱱᱟ, ᱟᱠᱚᱣᱟᱜ ᱱᱤᱨᱫᱮᱥ ᱛᱮᱜᱮ ᱟᱵᱚ ᱱᱚᱰᱮ ᱵᱚᱱ ᱡᱟᱣᱨᱟ ᱟᱠᱟᱱᱟ᱾ ᱡᱚᱛᱚ ᱴᱚᱴᱷᱟ ᱨᱮ ᱯᱨᱚᱥᱟᱥᱚᱱ ᱞᱮᱵᱮᱞ ᱨᱮ ᱪᱤᱴᱷᱤ ᱪᱟᱯᱟᱴᱤ ᱵᱚᱱ ᱮᱢ ᱟᱠᱟᱫᱟ᱾ ᱫᱮᱞᱟ, ᱮᱰᱦᱚᱠ ᱠᱚᱢᱤᱴᱤ ᱡᱟᱦᱟᱸᱭ ᱫᱚ 52ᱴᱤ ᱢᱮᱢᱵᱟᱨ ᱢᱮᱱᱟᱜ ᱠᱚ, ᱩᱱᱠᱩ ᱢᱩᱫᱽ ᱨᱮᱜᱮ ᱫᱩᱨᱱᱤᱛᱤ ᱢᱩᱠᱛᱚ ᱠᱟᱱᱟ ᱠᱚ, ᱩᱱᱠᱩ ᱮᱰᱦᱚᱠ ᱠᱚᱢᱤᱴᱤᱭᱟᱜ ᱧᱩᱛᱩᱢ ᱢᱤᱫ ᱢᱤᱫ ᱛᱤᱧ ᱜᱷᱳᱥᱚᱱᱟᱭᱟ᱾ ᱩᱱᱠᱩ ᱜᱚᱢᱠᱮ ᱠᱚ ᱥᱟᱢᱟᱝ ᱥᱮᱫ ᱯᱮ ᱦᱤᱡᱩᱜ ᱛᱟᱵᱚᱱᱟ ᱟᱨ ᱟᱯᱮ ᱴᱷᱮᱱ ᱫᱟᱭᱤᱠ ᱯᱟᱲᱟᱜ ᱠᱟᱱᱟ ᱵᱚᱨᱫᱷᱚᱢᱟᱱ ᱡᱮᱞᱟ ᱡᱟᱦᱮᱨ ᱱᱟᱭᱛᱮ ᱱᱟᱯᱟᱭ ᱛᱮᱯᱮ ᱪᱟᱞᱟᱣ ᱛᱟᱵᱚᱱᱟ᱾ ᱟᱨ ᱟᱞᱮ ᱥᱟᱱᱟᱢ ᱠᱚᱜᱮ ᱫᱤᱥᱩᱣᱟᱹ ᱠᱚ ᱚᱵᱚᱥᱥᱳᱭ ᱜᱮ ᱢᱮᱱᱟᱜ ᱞᱮᱭᱟ᱾ ᱟᱨ ᱱᱚᱰᱮ ᱟᱵᱚᱨᱮᱱ ᱢᱚᱦᱚᱞ ᱠᱷᱚᱱ ᱯᱚᱱᱚᱛ ᱥᱩᱥᱟᱹᱨᱤᱭᱟᱹ ᱜᱚᱢᱠᱮ ᱥᱮᱴᱮᱨ ᱟᱠᱟᱱᱟ, ᱥᱩᱫᱷᱤᱨ ᱫᱟ, ᱟᱢ ᱦᱚᱸ ᱱᱚᱰᱮᱢ ᱥᱮᱱ ᱞᱮᱱᱠᱷᱟᱡ, ᱡᱮᱞᱟ ᱡᱚᱜᱚ ᱯᱟᱨᱜᱟᱱᱟ ᱵᱟᱵᱟ ᱟᱵᱚᱨᱮᱱ ᱵᱳᱫᱽᱫᱚᱱᱟᱛᱷ ᱦᱮᱢᱵᱨᱚᱢ ᱜᱚᱢᱠᱮ ᱥᱮᱴᱮᱨ ᱟᱠᱟᱱᱟ᱾ ᱫᱮᱞᱟ ᱱᱟᱥᱮᱱᱟᱜ ᱥᱮᱴᱮᱨ ᱞᱮᱱᱠᱷᱟᱱ ᱟᱹᱰᱤ ᱱᱟᱯᱟᱭ ᱜᱮ ᱦᱩᱭᱩᱜᱼᱟ᱾ ᱱᱚᱝᱠᱟ ᱱᱮᱦᱚᱨ ᱠᱟᱹᱱᱟᱹᱧ, ᱤᱧ ᱧᱩᱛᱩᱢᱤᱧ ᱩᱪᱷᱟᱹᱱᱟ, ᱥᱟᱶ ᱥᱟᱶ ᱛᱮᱯᱮ ᱦᱤᱡᱩᱜ ᱛᱟᱵᱚᱱᱟ᱾ ᱡᱟᱦᱟᱸᱭ ᱡᱟᱦᱟᱸᱭ ᱧᱩᱛᱩᱢ ᱩᱪᱷᱟᱹᱱᱟ ᱮᱰᱦᱚᱠ ᱠᱚᱢᱤᱴᱤ ᱞᱮᱠᱟ, ᱩᱱᱠᱩ ᱧᱩᱛᱩᱢ ᱩᱪᱷᱟᱹᱱ ᱠᱷᱟᱱ ᱞᱟᱦᱟ ᱪᱮᱛᱟᱱ ᱨᱮᱯᱮ ᱫᱮᱡᱚᱜ ᱛᱟᱵᱚᱱᱟ᱾ ᱟᱵᱚ ᱯᱚᱱᱚᱛ ᱥᱩᱥᱟᱹᱨᱤᱭᱟᱹ ᱥᱩᱫᱷᱤᱨ ᱫᱟ ᱪᱮᱛᱟᱱ ᱥᱮᱫ ᱦᱤᱡᱩᱜ ᱤᱧ ᱱᱮᱦᱚᱨᱮᱭᱟ᱾ ᱛᱮᱦᱮᱧ ᱟᱯᱮ ᱠᱚ ᱡᱟᱦᱟᱸ ᱠᱚ ᱟᱸᱡᱚᱢ ᱫᱚᱦᱚ ᱠᱟᱜ ᱯᱮ, ᱱᱚᱰᱮ ᱰᱚᱠᱴᱚᱨ ᱥᱩᱥᱤᱞ ᱢᱩᱨᱢᱩ ᱵᱟᱵᱚᱱ ᱧᱮᱞᱮ ᱠᱟᱱᱟ, ᱩᱯᱮᱞ ᱢᱟᱱᱰᱤ ᱵᱟᱵᱚᱱ ᱧᱮᱞ ᱧᱟᱢᱮ ᱠᱟᱱᱟ, ᱱᱚᱰᱮ ᱟᱭᱢᱟ ᱜᱚᱢᱠᱮ ᱠᱚ ᱱᱚᱝᱠᱟ ᱵᱟᱵᱚᱱ ᱧᱮᱞ ᱧᱟᱢᱚᱜ ᱠᱟᱱᱟ, ᱡᱟᱦᱟᱸᱭ ᱠᱚᱫᱚ ᱯᱨᱚᱥᱟᱥᱚᱱ ᱛᱟᱞᱟᱛᱮ ᱱᱚᱰᱮ ᱦᱤᱡᱩᱜ ᱵᱮᱱᱰ ᱟᱠᱟᱫ ᱠᱚᱣᱟ ᱠᱚ᱾ ᱟᱫᱚ ᱱᱚᱣᱟ ᱠᱚ ᱟᱵᱚ ᱥᱟᱶᱛᱟ ᱨᱮ ᱪᱟᱞᱟᱜ ᱠᱟᱱᱟ᱾ ᱡᱟᱦᱟᱸᱭ ᱥᱩᱥᱤᱞ ᱢᱩᱨᱢᱩᱣᱟᱜ ᱛᱤᱱᱟᱹᱜ ᱮᱱᱮᱢ ᱥᱳᱥᱟᱞ ᱢᱤᱰᱤᱭᱟ ᱜᱚᱴᱟ ᱜᱮᱵᱚᱱ ᱧᱮᱞ ᱧᱟᱢᱟ, ᱱᱚᱝᱠᱟᱱ ᱦᱚᱲ ᱛᱤᱦᱤᱧ ᱠᱚ ᱫᱩᱨᱱᱟᱢᱮ ᱠᱟᱱᱟ, ᱱᱚᱣᱟ ᱫᱚ ᱟᱹᱰᱤ ᱵᱮᱵᱟᱹᱲᱤᱡ ᱠᱟᱱᱟ᱾ ᱱᱚᱰᱮᱱᱟᱜ ᱰᱟᱠᱛᱟᱨᱤ ᱠᱮᱢᱯ ᱮᱠᱢᱟᱛᱨᱚ ᱚᱣᱟᱱ ᱮᱱᱰ ᱚᱱᱞᱤ ᱥᱩᱥᱤᱞ ᱢᱩᱨᱢᱩ ᱛᱮ ᱪᱟᱞᱟᱜ ᱠᱟᱱ ᱛᱟᱦᱮᱸᱫ᱾ ᱱᱚᱣᱟ ᱫᱩᱱᱤᱭᱟᱹ ᱨᱮ ᱟᱹᱰᱤ ᱩᱛᱟᱹᱨ ᱥᱴᱩᱰᱮᱱᱴ, ᱟᱭᱟᱜ ᱥᱠᱩᱞ 16-17ᱴᱤ ᱢᱤᱱᱤᱢᱟᱢ ᱪᱟᱞᱟᱜ ᱠᱟᱱᱟ, ᱢᱤᱱᱤᱢᱟᱢ ᱟᱡ ᱪᱟᱸᱫᱳ ᱨᱮ 60-70 ᱦᱟᱡᱟᱨ ᱴᱟᱠᱟ ᱢᱤᱱᱤᱢᱟᱢ ᱩᱱᱤ ᱰᱳᱱᱮᱴ ᱜᱮᱭᱟᱭ ᱫᱤᱥᱩᱣᱟᱹ ᱞᱟᱹᱜᱤᱫ, ᱥᱟᱶᱛᱟ ᱞᱟᱹᱜᱤᱫ᱾ ᱟᱫᱚ ᱱᱩᱭ ᱞᱮᱠᱟᱱ ᱦᱚᱲ ᱡᱩᱫᱤ ᱠᱟᱹᱞᱤᱢᱟ ᱠᱚ ᱮᱢᱟᱭᱟ, ᱛᱟᱦᱚᱞᱮ ᱤᱧ ᱟᱢ ᱫᱚ ᱛᱟᱦᱚᱞᱮ ᱪᱤᱞᱤ ᱠᱟᱱᱟ ᱞᱟᱝ? ᱮᱠᱫᱚᱢ ᱟᱞᱮ ᱫᱚᱠᱚ ᱞᱮᱵᱮᱫ ᱞᱚᱴᱚᱢ ᱵᱚᱱᱟ᱾ ᱡᱟᱭᱦᱳᱠ, ᱵᱚᱨᱫᱷᱚᱢᱟᱱ ᱡᱮᱞᱟ ᱡᱟᱦᱮᱨ ᱛᱷᱟᱱ ᱴᱨᱟᱥᱴ ᱟᱨ ᱴᱨᱟᱭᱵᱟᱞ ᱚᱨᱜᱟᱱᱟᱭᱡᱮᱥᱚᱱ ᱮᱥᱴᱟᱵᱞᱤᱥᱰ 2018, ᱨᱮᱡᱤᱥᱴᱨᱮᱥᱚᱱ ᱱᱟᱢᱵᱟᱨ 4, ᱢᱟᱱᱮ ᱱᱚᱣᱟ ᱫᱚ ᱪᱮᱫ ᱠᱚ ᱢᱮᱛᱟᱜᱼᱟ, ᱱᱚᱣᱟ ᱫᱚ ᱨᱳᱢᱟᱱ ᱦᱚᱨᱚᱯ, IV 4 1903/02483/2018, 72 ᱢᱟᱭᱤᱞ ᱡᱳᱛᱨᱟᱢ, ᱯᱩᱨᱵᱚ ᱵᱚᱨᱫᱷᱚᱢᱟᱱ, WB᱾ ᱮᱰᱦᱚᱠ ᱢᱮᱱᱮᱡᱤᱝ ᱠᱚᱢᱤᱴᱤ, ᱮᱰᱦᱚᱠ ᱢᱮᱱᱮᱡᱤᱝ ᱠᱚᱢᱤᱴᱤ ᱞᱮᱠᱟᱛᱮ ᱟᱵᱚ ᱯᱨᱮᱥᱤᱰᱮᱱᱴ ᱞᱮᱠᱟᱛᱮ ᱡᱟᱦᱟᱸᱭ ᱢᱮᱱᱟᱭ, ᱛᱤᱦᱤᱧ ᱟᱡ ᱜᱚᱜᱚ ᱜᱮ ᱠᱷᱩᱵ ᱥᱚᱢᱚᱥᱥᱟ ᱨᱮ ᱢᱮᱱᱟᱭ ᱛᱮ ᱩᱱᱤ ᱵᱟᱭ ᱥᱮᱴᱮᱨ ᱞᱮᱱᱟ᱾ ᱟᱵᱚ ᱡᱚᱛᱚ ᱦᱚᱲ ᱵᱚᱱ ᱩᱨᱩᱢᱮᱭᱟ, CMSS ᱨᱮᱱ ᱦᱮᱰᱢᱟᱥᱴᱟᱨ ᱛᱟᱦᱮᱸ ᱠᱟᱱᱟ᱾ ᱢᱚᱦᱮᱥᱣᱚᱨ ᱦᱮᱢᱵᱨᱚᱢ ᱜᱚᱢᱠᱮ, ᱠᱷᱩᱵ ᱠᱷᱩᱵ ᱜᱮ ᱢᱟᱪᱮᱫ ᱞᱮᱠᱟᱛᱮ ᱡᱚᱛᱚ ᱵᱚᱱ ᱵᱟᱲᱟᱭᱟ᱾ ᱱᱩᱭ ᱢᱮᱱᱟᱭᱟ ᱯᱨᱮᱥᱤᱰᱮᱱᱴ ᱢᱚᱦᱮᱥᱣᱚᱨ ᱦᱮᱢᱵᱨᱚᱢ᱾ ᱩᱱᱤ ᱛᱤᱦᱤᱧ ᱫᱚ ᱦᱟᱸᱜ ᱵᱟᱝᱵᱚᱱ ᱧᱟᱢᱮ ᱠᱟᱱᱟ, ᱟᱡ ᱜᱚᱜᱚ ᱫᱚᱢᱮ ᱚᱥᱩᱵᱤᱫᱷᱟ᱾ ᱟᱪᱪᱷᱟ, ᱵᱟᱹᱱᱩᱭᱟ, ᱚᱱᱟ ᱱᱤᱭᱮ ᱠᱳᱱᱳ ᱡᱟᱦᱟᱸᱭ ᱟᱯᱚᱛᱛᱤ ᱦᱮᱱᱟᱜ ᱛᱟᱯᱮᱭᱟ? ᱵᱟᱝ, ᱵᱟᱝ, ᱵᱟᱝ᱾ ᱧᱩᱛᱩᱢ ᱫᱚ ᱛᱟᱦᱮᱸ ᱦᱚᱪᱚ᱾ ᱱᱚᱰᱮᱱ ᱠᱚ ᱢᱚᱬᱮ ᱢᱟᱯᱟᱡᱤ ᱠᱚ ᱡᱩᱫᱤ ᱠᱚ ᱞᱟᱹᱭ ᱠᱷᱟᱱ ᱵᱟᱝ ᱴᱷᱤᱠ ᱜᱮᱭᱟ, ᱛᱟᱦᱚᱞᱮ ᱟᱞᱮᱭᱟᱜ ᱚᱥᱩᱵᱤᱫᱷᱟ ᱫᱚ ᱪᱮᱫ ᱦᱮᱱᱟᱜ? ᱟᱞᱮᱭᱟᱜ ᱚᱥᱩᱵᱤᱫᱷᱟ ᱪᱮᱫ ᱦᱚᱸ ᱵᱟᱝ᱾ ᱦᱮᱸ ᱥᱮ ᱪᱮᱫ? ᱡᱮᱦᱮᱛᱩ ᱱᱚᱰᱮ ᱢᱟᱹᱡᱷᱤ ᱢᱟᱯᱟᱡᱤ ᱠᱚ ᱠᱟᱹᱢᱤᱭᱟᱠᱚ᱾ ᱚᱱᱟ ᱦᱚᱸ᱾ ᱵᱷᱟᱭᱤᱥ ᱯᱨᱮᱥᱤᱰᱮᱱᱴ ᱱᱤᱥᱤᱠᱟᱱᱛᱚ ᱢᱟᱹᱡᱷᱤ᱾ ᱱᱚᱰᱮ᱾ ᱫᱮᱞᱟ, ᱪᱮᱛᱟᱱ ᱥᱮᱫ ᱦᱤᱡᱩᱜ ᱵᱤᱱ᱾ ᱥᱮᱠᱨᱮᱴᱟᱨᱤ ᱜᱟᱝᱜᱟᱞ ᱠᱤᱥᱠᱩ᱾ ᱯᱨᱮᱥᱤᱰᱮᱱᱴ ᱢᱚᱦᱮᱥᱣᱚᱨ ᱦᱮᱢᱵᱨᱚᱢ, ᱵᱷᱟᱭᱤᱥ ᱯᱨᱮᱥᱤᱰᱮᱱᱴ ᱱᱤᱥᱤᱠᱟᱱᱛᱚ ᱢᱟᱹᱡᱷᱤ, ᱥᱮᱠᱨᱮᱴᱟᱨᱤ ᱜᱟᱝᱜᱟᱞ ᱠᱤᱥᱠᱩ, ᱮᱥᱤᱥᱴᱮᱱᱴ ᱵᱟᱨᱭᱟ᱾ ᱟᱪᱪᱷᱟ, ᱟᱪᱪᱷᱟ, ᱦᱮᱸ, ᱵᱷᱟᱭᱤᱥ ᱯᱨᱮᱥᱤᱰᱮᱱᱴ ᱫᱚ ᱵᱟᱨᱭᱟ ᱢᱮᱱᱟᱜᱼᱟ, ᱥᱨᱤᱢᱚᱱᱛᱚ ᱢᱩᱨᱢᱩ, ᱵᱷᱟᱭᱤᱥ ᱯᱨᱮᱥᱤᱰᱮᱱᱴ ᱥᱨᱤᱢᱚᱱᱛᱚ ᱢᱩᱨᱢᱩ᱾ ᱥᱮᱠᱨᱮᱴᱟᱨᱤ ᱜᱟᱝᱜᱟᱞ ᱠᱤᱥᱠᱩ, ᱮᱥᱤᱥᱴᱮᱱᱴ ᱥᱮᱠᱨᱮᱴᱟᱨᱤ ᱢᱚᱦᱚᱱᱛᱚ ᱢᱩᱨᱢᱩ, ᱮᱥᱤᱥᱴᱮᱱᱴ ᱥᱮᱠᱨᱮᱴᱟᱨᱤ ᱵᱤᱥᱥᱚᱱᱟᱛᱷ ᱦᱮᱢᱵᱨᱚᱢ᱾ ᱵᱤᱥᱥᱚᱱᱟᱛᱷ ᱵᱟᱭ ᱥᱮᱴᱮᱨ ᱠᱟᱱᱟ, ᱵᱟᱭ ᱥᱮᱴᱮᱨ ᱠᱟᱱᱟ᱾ ᱴᱨᱮᱡᱟᱨᱟᱨ, ᱟᱵᱚ ᱮᱥᱤᱥᱴᱮᱱᱴ ᱠᱚᱫᱚ ᱵᱷᱟᱭᱤᱥ ᱟᱨ ᱮᱥᱤᱥᱴᱮᱱᱴ ᱥᱮᱠᱨᱮᱴᱟᱨᱤ ᱵᱟᱨ ᱦᱚᱲ ᱠᱟᱛᱮ ᱵᱚᱱ ᱫᱚᱦᱚ ᱟᱠᱟᱫ ᱠᱚᱣᱟ᱾ ᱵᱤᱥᱥᱚᱱᱟᱛᱷ ᱦᱮᱢᱵᱨᱚᱢ ᱫᱚ ᱱᱚᱰᱮᱱᱤᱡ ᱠᱟᱱ ᱜᱮᱭᱟᱭ, ᱠᱤᱱᱛᱩ ᱛᱟᱦᱚᱞᱮ ᱞᱟᱹᱭ ᱦᱩᱭᱩᱜᱼᱟ᱾ ᱴᱷᱤᱠ ᱟᱪᱷᱮ, ᱴᱷᱤᱠ ᱟᱪᱷᱮ, ᱚᱥᱩᱵᱤᱫᱷᱟ ᱦᱩᱭ ᱠᱟᱱ ᱛᱟᱭᱟ, ᱵᱟᱭ ᱦᱮᱡ ᱠᱟᱱᱟ, ᱧᱩᱛᱩᱢ ᱩᱪᱷᱟᱹᱱ ᱠᱟᱫᱟᱭ᱾ ᱦᱮᱸ, ᱡᱤᱱᱤᱥ ᱫᱚ ᱟᱞᱚᱯᱮ ᱤᱭᱟᱹ᱾ ᱟᱪᱪᱷᱟ, ᱴᱨᱮᱡᱟᱨᱟᱨ ᱤᱧ, ᱴᱨᱮᱡᱟᱨᱟᱨ ᱪᱚᱱᱫᱨᱚ ᱢᱳᱦᱚᱱ ᱦᱟᱸᱥᱫᱟ᱾ ᱪᱚᱱᱫᱨᱚ ᱢᱳᱦᱚᱱ᱾ ᱪᱚᱱᱫᱨᱚ ᱫᱟ, ᱪᱚᱱᱫᱨᱚ ᱢᱳᱦᱚᱱ ᱦᱟᱸᱥᱫᱟ᱾ ᱴᱨᱮᱡᱟᱨᱟᱨ ᱪᱚᱱᱫᱨᱚ ᱢᱳᱦᱚᱱ ᱦᱟᱸᱥᱫᱟ᱾ ᱮᱥᱤᱥᱴᱮᱱᱴ ᱴᱨᱮᱡᱟᱨᱟᱨ ᱵᱷᱚᱠᱛᱚ ᱥᱚᱨᱮᱱ᱾ ᱵᱷᱚᱠᱛᱚ ᱫᱟ, ᱵᱷᱚᱠᱛᱚ ᱥᱚᱨᱮᱱ᱾ ᱢᱮᱢᱵᱟᱨ ᱞᱮᱠᱟᱛᱮ ᱨᱚᱵᱤᱱ ᱠᱤᱥᱠᱩ, ᱨᱚᱵᱤᱱ ᱠᱤᱥᱠᱩ, ᱨᱚᱵᱤᱱ ᱠᱤᱥᱠᱩ, ᱪᱚᱱᱫᱚᱱ ᱴᱩᱰᱩ, ᱞᱚᱠᱥᱢᱚᱱ ᱦᱟᱸᱥᱫᱟ᱾ ᱦᱮᱸ᱾ ᱞᱚᱠᱥᱢᱚᱱ, ᱦᱮᱸ, ᱦᱮᱸ, ᱪᱮᱛᱟᱱ ᱢᱮ, ᱪᱮᱛᱟᱱ ᱢᱮ᱾ ᱵᱩᱫᱽᱫᱷᱮᱥᱥᱚᱨ ᱴᱩᱰᱩ᱾ ᱥᱚᱨᱵᱮᱥᱥᱚᱨ ᱴᱩᱰᱩ᱾ ᱵᱟᱯᱤ ᱦᱮᱡ ᱠᱟᱱᱟ? ᱮᱵᱥᱮᱱᱴ᱾ ᱨᱟᱢᱞᱟᱞ ᱵᱮᱥᱨᱟ᱾ ᱟᱪᱪᱷᱟ᱾ ᱨᱟᱢᱞᱟᱞ ᱵᱮᱥᱨᱟ᱾ ᱠᱟᱞᱤᱨᱟᱢ ᱢᱩᱨᱢᱩ᱾ ᱠᱟᱞᱤᱨᱟᱢ ᱢᱩᱨᱢᱩ᱾ ᱥᱚᱢᱚᱨᱮᱥ ᱦᱮᱢᱵᱨᱚᱢ᱾ ᱟᱨ ᱢᱮᱢᱵᱟᱨ ᱞᱮᱠᱟᱛᱮ ᱠᱨᱤᱥᱱᱚ ᱥᱚᱨᱮᱱ᱾ ᱟᱵᱚ ᱱᱚᱣᱟ 15 ᱡᱚᱱᱟᱜ ᱢᱤᱫᱴᱮᱱ ᱮᱰᱦᱚᱠ ᱠᱚᱢᱤᱴᱤ ᱵᱚᱱ ᱠᱚᱨᱟᱣ ᱠᱮᱫᱟ᱾ ᱛᱤᱦᱤᱧ ᱜᱮ ᱮᱯᱨᱚᱠᱥ ᱮᱡᱤᱮᱢ ᱨᱮᱱᱟᱜ ᱰᱮᱴ ᱵᱚᱱ ᱠᱚᱨᱟᱣᱟ, ᱮᱱᱦᱤᱞᱳᱜ ᱯᱟᱨᱢᱟᱱᱮᱱᱴ ᱥᱮ ᱯᱷᱤᱠᱥᱰ ᱵᱚᱰᱤ ᱦᱩᱭᱩᱜᱼᱟ᱾ ᱱᱩᱠᱩ ᱜᱚᱢᱠᱮ ᱠᱚ ᱱᱚᱣᱟ ᱴᱨᱟᱥᱴ ᱨᱮ ᱡᱟᱦᱟᱸᱭ 52 ᱡᱚᱱ ᱢᱮᱱᱟᱜ ᱠᱚ, ᱱᱚᱣᱟ ᱴᱨᱟᱥᱴ